ᱚᱠᱟ ᱫᱟᱨᱮ ᱫᱚ ᱡᱚ ᱵᱤᱞᱤ ᱠᱚ ᱢᱮᱱᱟᱜᱼᱟ, ᱚᱠᱟ ᱱᱚᱣᱟ ᱠᱚᱵᱚ ᱧᱮᱞ ᱫᱚᱦᱚ ᱦᱚᱴᱚ ᱠᱟᱜ ᱠᱟᱱᱟ, ᱪᱤᱭᱟᱹ ᱦᱚᱴᱚ ᱠᱟᱜ ᱠᱟᱱᱟ, ᱟᱨ ᱚᱠᱛᱚ ᱡᱟᱹᱱᱤ ᱚᱱᱟ ᱫᱚ ᱪᱟᱞᱟᱣ ᱠᱟᱛᱮ ᱵᱚᱱ ᱟᱹᱜᱩᱭᱮᱫᱟ᱾ ᱱᱩᱱᱟᱹᱜ ᱟᱵᱚᱨᱮᱱ ᱥᱟᱱᱛᱟᱲ ᱠᱚᱣᱟᱜ ᱫᱤᱥ ᱦᱩᱫᱤᱥ ᱛᱟᱦᱮᱸ ᱠᱟᱱ ᱛᱮᱜᱮ ᱡᱟᱣ ᱥᱮᱨᱢᱟ ᱜᱮ ᱱᱚᱝᱠᱟ ᱵᱤᱵᱷᱤᱱᱱᱚ ᱵᱤᱨ ᱥᱮᱸᱫᱽᱨᱟ ᱠᱚ ᱫᱚᱦᱚ ᱟᱠᱟᱫᱼᱟ᱾ ᱟᱨ ᱚᱱᱟ ᱫᱚ ᱥᱩᱛᱟᱹᱱ ᱴᱟᱺᱰᱤ ᱦᱚᱸᱠᱚ ᱵᱮᱱᱟᱣ ᱟᱠᱟᱫᱼᱟ, ᱚᱱᱟ ᱥᱩᱛᱟᱹᱱ ᱴᱟᱺᱰᱤ ᱱᱚᱣᱟ ᱠᱚᱠᱚ ᱟᱞᱳᱪᱚᱱᱟ ᱵᱟᱲᱟᱭᱮᱫᱼᱟ᱾ ᱱᱚᱣᱟ ᱜᱮ ᱟᱵᱚ ᱥᱮᱸᱫᱽᱨᱟ᱾ ᱟᱨ ᱛᱤᱦᱤᱧ ᱩᱱᱠᱩ ᱠᱚ ᱢᱮᱱ ᱮᱫᱟ, ᱵᱟᱝᱢᱟ ᱟᱵᱚ ᱫᱚ ᱵᱤᱨ ᱵᱩᱨᱩ ᱵᱚᱱ᱾ ᱟᱨᱦᱚᱸ ᱢᱩᱪᱟᱹᱫ ᱨᱮ ᱢᱤᱫᱴᱟᱝ ᱤᱧ ᱞᱟᱹᱭᱟ, ᱧᱮᱞ ᱢᱮ, ᱟᱵᱚ ᱡᱚᱠᱷᱚᱱ ᱵᱚ ᱡᱟᱝ ᱵᱟᱦᱟ ᱵᱚᱱ ᱵᱚᱦᱮᱞᱟ, ᱚᱱᱟ ᱫᱚ ᱵᱤᱥᱮᱥ ᱵᱤᱥᱮᱥ ᱱᱟᱹᱭ ᱨᱮᱜᱮ ᱵᱚᱱ ᱵᱚᱦᱮᱞᱟ᱾ ᱛᱟ ᱫᱟᱜ ᱨᱮᱱᱟᱜ ᱦᱚᱸ ᱫᱚᱨᱠᱟᱨ᱾ ᱟᱨ ᱥᱮᱫᱟᱭ ᱫᱚ ᱟᱵᱚ ᱫᱚ ᱚᱲᱟᱜ ᱫᱩᱣᱟᱹᱨ ᱵᱟᱝ ᱛᱟᱦᱮᱸ ᱠᱟᱱ ᱛᱟᱦᱮᱸᱫ᱾ ᱟᱵᱚ ᱥᱟᱱᱛᱟᱲ ᱠᱚᱫᱚ ᱥᱮ ᱥᱟᱱᱟᱢ ᱟᱹᱫᱤᱵᱟᱹᱥᱤ ᱠᱚᱫᱚ ᱚᱱᱟ ᱵᱤᱨ ᱵᱩᱨᱩ ᱠᱷᱚᱸᱫᱽᱲᱮ ᱠᱚᱨᱮ ᱜᱮᱵᱚᱱ ᱛᱟᱦᱮᱱ ᱠᱟᱱ ᱛᱟᱦᱮᱸᱫ, ᱥᱮ ᱜᱩᱦᱟ ᱠᱚᱨᱮ ᱜᱮᱵᱚᱱ ᱛᱟᱦᱮᱱ ᱠᱟᱱ ᱛᱟᱦᱮᱸᱫ᱾ ᱛᱟᱦᱞᱮ ᱟᱵᱚ ᱠᱤ ᱱᱚᱣᱟ ᱦᱚᱛᱮᱡ ᱛᱮ ᱵᱤᱨ ᱵᱚ ᱪᱟᱵᱟᱭᱟ? ᱡᱟᱦᱟᱸ ᱫᱚ ᱵᱤᱨ ᱫᱚ ᱟᱵᱚ ᱫᱚ ᱟᱭᱳ ᱞᱮᱠᱟᱱᱤᱡ ᱠᱟᱱ ᱛᱟᱵᱚᱱᱟ, ᱵᱟᱵᱚ ᱪᱟᱵᱟᱭᱟ᱾ ᱚᱱᱟᱛᱮ ᱤᱧᱤᱧ ᱢᱮᱢᱮᱱᱟ, ᱚᱱᱟᱛᱮ ᱤᱧ ᱥᱚᱨᱠᱟᱨᱤᱧ ᱢᱮᱛᱟ ᱠᱚᱣᱟ, ᱫᱤᱠᱩ ᱥᱚᱨᱠᱟᱨᱤᱧ ᱢᱮᱛᱟ ᱠᱚᱣᱟ ᱥᱮ ᱫᱤᱠᱩᱧ ᱢᱮᱛᱟ ᱠᱚᱣᱟ, ᱟᱯᱮ ᱫᱚ ᱠᱟᱹᱴᱤᱡ ᱛᱩᱱᱠᱷᱤ ᱯᱮ, ᱛᱚᱞᱟᱥ ᱯᱮ᱾ ᱟᱞᱮ ᱫᱚ ᱵᱤᱨ ᱫᱚ ᱵᱟᱞᱮ ᱪᱟᱵᱟᱣ ᱠᱟᱫᱟ᱾ ᱵᱤᱨ ᱠᱚ ᱪᱟᱵᱟᱣ ᱠᱟᱫᱟ ᱪᱚᱨᱟ ᱢᱚᱦᱟᱡᱚᱱ, ᱟᱨ ᱡᱤᱵᱽ ᱡᱤᱭᱟᱹᱞᱤ ᱠᱚ ᱪᱚᱨᱟᱣ ᱟᱠᱟᱫ ᱠᱚᱣᱟ ᱪᱚᱨᱟ ᱥᱤᱠᱟᱨᱤ᱾ ᱥᱟᱱᱛᱟᱲ ᱥᱮ ᱟᱹᱫᱤᱵᱟᱹᱥᱤ ᱫᱚ ᱵᱟᱝ ᱠᱚ ᱪᱟᱵᱟᱣ ᱠᱟᱫᱟ ᱫᱟᱞᱟᱞ ᱠᱟᱛᱮ᱾ ᱩᱱᱠᱩ ᱫᱚ ᱟᱞᱚᱯᱮ ᱫᱳᱥ ᱠᱚᱣᱟ᱾ ᱟᱵᱮᱱᱟᱜ ᱯᱷᱮᱠ ᱪᱷᱚᱵᱤ ᱯᱷᱟᱴᱟᱣ ᱠᱟᱛᱮ ᱫᱚ ᱵᱟᱝ᱾ ᱱᱚᱣᱟ ᱱᱤᱭᱟᱹ ᱠᱷᱟᱴᱚ ᱢᱟᱪᱷᱟ ᱛᱮᱜᱮ ᱥᱮᱸᱫᱽᱨᱟᱧ ᱞᱟᱹᱭ ᱠᱮᱫᱟ᱾ ᱱᱤᱛᱚᱜ ᱫᱚ ᱦᱮᱡ ᱞᱮᱠᱷᱟᱱ ᱟᱡᱚᱫᱤᱭᱟᱹ ᱵᱩᱨᱩ ᱥᱮᱸᱫᱽᱨᱟ᱾ ᱛᱤᱦᱤᱧ ᱡᱟᱦᱟᱸ ᱱᱚᱰᱮ ᱵᱚ ᱦᱮᱡ ᱟᱠᱟᱱᱟ, ᱡᱷᱚᱛᱚ ᱜᱮᱵᱚ ᱵᱟᱲᱟᱭᱟ ᱟᱡᱚᱫᱤᱭᱟᱹ ᱵᱩᱨᱩ ᱥᱮᱸᱫᱽᱨᱟ ᱨᱮᱱᱟᱜ ᱟᱞᱟᱫᱟ ᱢᱤᱫᱴᱟᱝ ᱢᱚᱦᱚᱛᱛᱚ ᱢᱮᱱᱟᱜᱼᱟ᱾ ᱪᱮᱫ ᱢᱚᱦᱚᱛᱛᱚ ᱢᱮᱱᱟᱜᱼᱟ? ᱥᱟᱱᱟᱢ ᱦᱚᱲ ᱵᱚᱱ ᱟᱸᱡᱚᱢ ᱟᱹᱜᱩ ᱠᱟᱫᱟ᱾ ᱥᱮᱸᱫᱽᱨᱟ ᱡᱩᱫᱤᱢ ᱦᱤᱡᱩᱜ ᱠᱟᱱ ᱠᱷᱟᱱ ᱟᱡᱚᱫᱤᱭᱟᱹ, ᱵᱟᱹᱦᱩᱣᱟᱜ ᱢᱮᱲᱦᱮᱫ ᱥᱟᱠᱟᱢ ᱛᱩᱫ ᱦᱚᱴᱚ ᱠᱟᱜ ᱢᱮ᱾ ᱱᱩᱱ ᱢᱟᱨᱟᱝ ᱠᱤᱨᱤᱭᱟᱹ ᱪᱮᱫ ᱠᱷᱟᱹᱛᱤᱨ? ᱪᱮᱫ ᱠᱷᱟᱹᱛᱤᱨ ᱮᱴᱟᱜ ᱥᱮᱸᱫᱽᱨᱟ ᱨᱮ ᱱᱩᱱᱟᱹᱜ ᱠᱟᱴ ᱠᱤᱨᱤᱭᱟᱹ ᱦᱟᱛᱟᱣ ᱵᱟᱹᱱᱩᱜᱼᱟ? ᱢᱮᱱᱠᱷᱟᱱ ᱱᱚᱣᱟ ᱟᱡᱚᱫᱤᱭᱟᱹ ᱵᱩᱨᱩ ᱨᱮ ᱪᱮᱫᱟᱜ ᱱᱩᱱᱟᱹᱜ ᱢᱟᱨᱟᱝ ᱠᱤᱨᱤᱭᱟᱹ ᱢᱮᱱᱟᱜᱼᱟ? ᱱᱚᱣᱟ ᱨᱮ ᱟᱹᱰᱤ ᱢᱟᱨᱟᱝ ᱱᱟᱜᱟᱢ ᱢᱮᱱᱟᱜᱼᱟ᱾ ᱱᱚᱣᱟ ᱟᱡᱚᱫᱤᱭᱟᱹ ᱵᱩᱨᱩ ᱛᱤᱥ ᱠᱷᱚᱱ ᱪᱚᱵᱚ ᱥᱮᱸᱫᱽᱨᱟᱭᱮᱫᱟ ᱵᱟᱵᱚ ᱵᱟᱲᱟᱭᱟ᱾ ᱱᱚᱣᱟ ᱟᱡᱚᱫᱤᱭᱟᱹ ᱵᱩᱨᱩ ᱨᱮ ᱱᱩᱱᱟᱹᱜ ᱜᱟᱱ ᱡᱤᱵᱽ ᱡᱤᱭᱟᱹᱞᱤ, ᱱᱩᱱᱟᱹᱜ ᱜᱟᱱ ᱡᱚ ᱵᱤᱞᱤ ᱫᱟᱨᱮ ᱛᱟᱦᱮᱸ ᱠᱟᱱᱟ᱾ ᱚᱱᱟᱛᱮ ᱥᱮᱫᱟᱭ ᱦᱚᱲ ᱟᱹᱰᱤ ᱨᱟᱹᱥᱠᱟᱹ ᱠᱟᱛᱮ, ᱟᱹᱰᱤ ᱢᱟᱹᱦᱤᱨ ᱠᱟᱛᱮ, ᱟᱹᱰᱤ ᱢᱟᱱ ᱠᱟᱛᱮ, ᱟᱭᱳᱫᱤᱭᱟᱹ ᱨᱮ ᱡᱟᱦᱟᱸᱢ ᱧᱟᱢᱟ ᱛᱚᱣᱟ, ᱚᱱᱟ ᱵᱤᱨ ᱱᱚᱣᱟ ᱵᱩᱨᱩ ᱨᱮ ᱥᱟᱱᱟᱢ ᱧᱟᱢᱚᱜ ᱛᱟᱦᱮᱸᱫ᱾ ᱚᱱᱟ ᱛᱮᱠᱚ ᱧᱩᱢᱟᱜ ᱛᱟᱦᱮᱸᱫ ᱟᱭᱳᱫᱤᱭᱟ᱾ ᱱᱚᱣᱟ ᱫᱚ ᱛᱤᱦᱤᱧ ᱫᱚ ᱤᱝᱨᱮᱡᱤ ᱛᱮ ᱟᱭᱳᱫᱤᱭᱟ, ᱚᱠᱚᱭ ᱫᱚ ᱵᱟᱝᱞᱟ ᱛᱮ ᱚᱡᱳᱫᱽᱫᱷᱟ ᱠᱚ ᱢᱮᱱᱮ ᱨᱮᱦᱚᱸ, ᱟᱵᱚ ᱫᱚ ᱱᱚᱣᱟ ᱫᱚ ᱟᱭᱳᱫᱤᱭᱟ ᱠᱟᱱ ᱛᱟᱵᱚᱱᱟ᱾ ᱟᱵᱚ ᱫᱚ ᱱᱚᱰᱮ ᱫᱚ ᱥᱟᱱᱟᱢᱟᱜ ᱜᱮᱵᱚ ᱧᱟᱢᱮᱫ ᱛᱟᱦᱮᱸᱫ᱾ ᱱᱚᱣᱟ ᱵᱩᱨᱩ ᱨᱮ ᱛᱤᱦᱤᱧ ᱤᱱᱠᱟᱱ ᱯᱨᱟᱭ 3000 ᱥᱮᱨᱢᱟ ᱞᱟᱦᱟ ᱡᱚᱠᱷᱚᱱ ᱵᱩᱫᱽᱫᱷᱚ ᱫᱷᱚᱨᱢᱚ ᱯᱨᱚᱪᱟᱨ ᱠᱚ ᱦᱮᱡ ᱮᱱᱟ, ᱟᱹᱰᱤ ᱦᱚᱲ ᱜᱮᱯᱮ ᱵᱟᱲᱟᱭ ᱛᱟᱵᱚᱱᱟ ᱱᱟᱜᱟᱢ, ᱱᱚᱣᱟ ᱫᱚ ᱱᱟᱜᱟᱢ ᱨᱮᱱᱟᱜ ᱠᱟᱛᱷᱟ ᱠᱟᱱᱟ᱾ ᱵᱩᱫᱽᱫᱷᱚ ᱫᱚ ᱛᱮᱦᱮᱧ ᱫᱚ ᱵᱩᱫᱽᱫᱷᱚ ᱯᱩᱨᱱᱤᱢᱟ ᱠᱟᱱᱟ, ᱚᱱᱟ ᱛᱮᱜᱮ ᱫᱤᱠᱩ ᱠᱚ ᱢᱮᱱᱟ, ᱡᱟᱦᱟᱸᱭ ᱦᱤᱝᱥᱟ ᱵᱤᱨᱩᱫᱽ ᱨᱮ ᱞᱟᱹᱲᱦᱟᱹᱭ ᱞᱮᱜᱼᱟ, ᱚᱦᱤᱝᱥᱟ ᱱᱤᱛᱤ ᱛᱟᱭ, ᱮᱱ ᱦᱤᱞᱳᱜ ᱟᱯᱮ ᱱᱩᱠᱩ ᱦᱤᱝᱥᱨᱚ ᱡᱤᱵᱽ ᱡᱤᱭᱟᱹᱞᱤ ᱯᱮ ᱜᱚᱡᱮᱫ ᱠᱚᱣᱟ, ᱡᱤᱣᱤ ᱯᱮ ᱱᱟᱥᱟᱣ ᱫᱟ, ᱱᱚᱣᱟ ᱫᱚ ᱟᱹᱰᱤ ᱢᱟᱨᱟᱝᱟᱜ ᱠᱟᱛᱷᱟ ᱠᱟᱱ ᱛᱟᱯᱮᱭᱟ, ᱟᱹᱰᱤ ᱢᱟᱨᱟᱝ ᱵᱷᱩᱞ ᱠᱟᱱ ᱛᱟᱯᱮᱭᱟ᱾ ᱤᱧ ᱞᱟᱹᱭ ᱫᱟᱹᱧ, ᱱᱟᱜᱟᱢᱤᱭᱟᱹ ᱠᱚ ᱟᱹᱰᱤ ᱵᱷᱩᱞ ᱠᱟᱛᱷᱟ ᱯᱮ ᱢᱮᱱᱫᱟ᱾ ᱟᱞᱮᱭᱟᱜ ᱥᱮᱸᱫᱽᱨᱟ ᱨᱮ ᱩᱱᱤᱭᱟᱜ ᱡᱟᱱᱟᱢ ᱠᱷᱚᱱ ᱟᱹᱰᱤ ᱢᱟᱲᱟᱝ ᱠᱷᱚᱱ ᱢᱮᱱᱟᱜᱼᱟ᱾ ᱟᱹᱰᱤ ᱢᱟᱲᱟᱝ ᱠᱷᱚᱱ ᱜᱮ ᱱᱚᱣᱟ ᱵᱩᱰᱷᱤ ᱫᱚᱞᱮ ᱥᱮᱸᱫᱽᱨᱟᱭᱟ, ᱡᱚᱛᱚᱱᱟᱞᱮ, ᱡᱚᱜᱟᱣᱟᱞᱮ᱾ ᱟᱯᱮ ᱪᱮᱫ ᱯᱮ ᱡᱚᱛᱚᱱ ᱡᱚᱜᱟᱣᱮᱫ ᱛᱟᱞᱮᱭᱟ? ᱱᱚᱣᱟ ᱵᱩᱨᱩ ᱪᱮᱫ ᱯᱮ ᱡᱚᱛᱚᱱ ᱫᱟᱲᱮᱭᱟᱜ? ᱛᱟᱦᱞᱮ ᱪᱮᱫ ᱪᱤᱠᱟᱹ ᱞᱮᱱᱟ? ᱪᱮᱫ ᱞᱮᱠᱟ, ᱪᱮᱫ ᱠᱷᱟᱹᱛᱤᱨ ᱛᱮᱜᱮ ᱫᱚ ᱱᱚᱣᱟ ᱫᱚ ᱢᱮᱲᱦᱮᱫ ᱥᱟᱠᱟᱢ ᱵᱚᱱ ᱛᱩᱫ ᱦᱚᱴᱚ ᱞᱮᱫᱟ? ᱵᱟᱹᱦᱩᱣᱟᱜ ᱢᱮᱲᱦᱮᱫ ᱥᱟᱠᱟᱢ ᱪᱮᱫ ᱛᱩᱫ ᱦᱚᱴᱚ ᱞᱮᱱᱟ? ᱵᱩᱫᱽᱫᱷᱚ ᱡᱚᱠᱷᱚᱱᱮ ᱜᱚᱡ ᱮᱱᱟ, ᱩᱱᱤ ᱢᱟ ᱚᱦᱤᱝᱥᱟ ᱨᱮᱱᱟᱜ ᱫᱷᱚᱨᱢᱚᱭ ᱯᱨᱚᱪᱟᱨ ᱞᱮᱫᱟ᱾ ᱢᱮᱱᱠᱷᱟᱱ ᱟᱡᱨᱮᱱ ᱡᱚᱠᱷᱚᱱ ᱠᱚ ᱥᱟᱠᱨᱮᱛ ᱠᱚᱠᱚ ᱛᱟᱦᱮᱸᱭᱮᱱᱟ, ᱩᱱᱠᱩ ᱠᱚ ᱟᱠᱚ ᱦᱚᱸᱠᱚ ᱜᱩᱨᱩ ᱢᱮᱱᱛᱮ ᱩᱱᱠᱩ ᱠᱚ ᱟᱹᱰᱤ ᱜᱚᱴᱟᱝ ᱠᱚ ᱵᱷᱟᱜᱽ ᱮᱱᱟ᱾ ᱚᱱᱠᱟᱜᱮ ᱢᱚᱦᱟᱡᱟᱱ, ᱦᱤᱱᱡᱟᱱ ᱮᱢᱟᱱ ᱠᱚ ᱧᱩᱛᱩᱢ ᱛᱟᱦᱮᱸᱭᱮᱱ ᱛᱟᱠᱚᱣᱟ, ᱟᱹᱰᱤ ᱠᱤᱪᱷᱩ ᱞᱮᱠᱟᱜᱮ᱾ ᱡᱟᱭᱦᱳᱠ, ᱟᱫᱚ ᱱᱤᱝᱠᱟᱹ ᱱᱤᱝᱠᱟᱹᱛᱮ ᱟᱹᱰᱤ ᱜᱚᱴᱟᱝ ᱵᱷᱟᱜᱽ ᱮᱱ ᱛᱮ ᱢᱤᱫᱴᱟᱝ ᱵᱤᱥᱥᱟᱥ ᱥᱮ ᱫᱚᱨᱥᱚᱱ ᱨᱮᱠᱚ ᱦᱮᱡ ᱮᱱᱟ᱾ ᱢᱤᱫᱴᱟᱝ ᱫᱚᱠᱚ ᱞᱟᱹᱭᱫᱟ, ᱚᱦᱤᱝᱥᱟ ᱱᱤᱛᱤ ᱛᱮᱫᱚ ᱵᱟᱝ ᱜᱟᱱᱚᱜᱼᱟ, ᱦᱤᱝᱥᱟᱹ ᱱᱤᱛᱤ ᱪᱟᱞᱟᱣ ᱦᱩᱭᱩᱜᱼᱟ᱾ ᱪᱮᱫ ᱱᱤᱥᱟ ᱦᱤᱝᱥᱟᱹ ᱞᱮᱫᱟ? ᱟᱢᱮᱢ ᱢᱟᱨᱟᱝᱚᱜᱼᱟ ᱪᱤᱠᱟᱹᱛᱮ, ᱚᱱᱟ ᱱᱤᱛᱤ ᱪᱟᱞᱟᱣ ᱦᱩᱭᱩᱜᱼᱟ᱾ ᱟᱫᱚ ᱚᱱᱠᱟ ᱞᱮᱠᱟᱛᱮ ᱱᱩᱠᱩ ᱱᱚᱣᱟ ᱫᱷᱚᱨᱚᱢ ᱠᱚ ᱯᱨᱚᱪᱟᱨ ᱠᱮᱫᱟ᱾ ᱪᱮᱫ ᱞᱮᱠᱟ? ᱡᱟᱦᱟᱸᱭ ᱜᱮ ᱡᱟᱦᱟᱸ ᱛᱤᱱᱟᱹᱜ ᱦᱚᱲᱟᱜ ᱞᱩᱴ ᱫᱟᱲᱮᱭᱟᱜᱼᱟ, ᱩᱱᱤ ᱜᱮ ᱥᱚᱨᱮᱥ ᱦᱩᱭᱩᱜᱼᱟ᱾ ᱤᱱᱠᱟᱹ ᱤᱱᱠᱟᱹ ᱛᱮ ᱱᱩᱠᱩ ᱫᱚ ᱱᱚᱝᱠᱟ ᱠᱚ ᱤᱭᱟᱹ ᱠᱮᱫᱟ, ᱚᱱᱟ ᱟᱨ ᱩᱜᱽᱨᱚᱯᱚᱱᱛᱷᱟ ᱠᱚ ᱟᱹᱜᱩ ᱠᱮᱫᱟ ᱡᱮ ᱱᱚᱣᱟ ᱟᱹᱰᱤ ᱵᱚᱛᱚᱨ ᱵᱚᱛᱚᱨ ᱵᱚᱸᱜᱟ ᱵᱩᱨᱩᱣᱟᱜ ᱧᱩᱛᱩᱢ ᱠᱚ ᱩᱭᱦᱟᱹᱨ ᱠᱮᱫᱟ, ᱠᱩᱞᱟᱭ ᱪᱩᱱᱰᱤ, ᱩᱞᱟᱭ ᱪᱩᱱᱰᱤ, ᱨᱟᱝᱠᱤᱱᱤ, ᱱᱚᱝᱠᱟ ᱡᱟᱦᱟᱸ ᱫᱚ ᱦᱚᱲ ᱡᱚᱢ ᱵᱚᱸᱜᱟ ᱢᱮᱱᱛᱮ᱾ ᱱᱩᱠᱩ ᱫᱚᱠᱚ ᱞᱟᱹᱭ ᱮᱫᱟ, ᱱᱩᱠᱩ ᱥᱤᱢ, ᱢᱮᱨᱚᱢ, ᱠᱟᱰᱟ, ᱵᱷᱮᱰᱟ ᱵᱚᱸᱜᱟ ᱠᱟᱛᱮ ᱫᱚ ᱵᱟᱢ ᱠᱤᱥᱟᱹᱲᱚᱜᱼᱟ, ᱢᱟᱹᱱᱢᱤ ᱵᱚᱸᱜᱟ ᱠᱚ ᱦᱩᱭᱩᱜᱼᱟ, ᱢᱟᱹᱱᱢᱤ᱾ ᱚᱠᱚᱭ ᱢᱟᱹᱱᱢᱤᱢ ᱵᱚᱸᱜᱟᱭᱮᱭᱟ? ᱡᱟᱦᱟᱸᱭ ᱟᱵᱚᱣᱟᱜ ᱫᱷᱚᱨᱚᱢ ᱵᱟᱭ ᱵᱟᱛᱟᱣᱟ, ᱩᱱᱤ ᱢᱟᱹᱱᱢᱤ ᱵᱚ ᱵᱚᱸᱜᱟᱭᱮᱭᱟ᱾ ᱟᱫᱚ ᱚᱱᱠᱟᱜᱮ ᱡᱟᱦᱟᱸᱭ ᱢᱟᱹᱱᱢᱤ ᱵᱟᱠᱚ ᱵᱟᱛᱟᱣᱮᱫ ᱛᱟᱦᱮᱸᱫ, ᱟᱫᱚ ᱩᱱᱠᱩ ᱫᱚᱠᱚ, ᱩᱱᱠᱩ ᱢᱟᱹᱱᱢᱤ ᱜᱮ ᱥᱟᱱᱛᱟᱲ ᱵᱟᱠᱚ ᱵᱟᱛᱟᱣᱮᱫ ᱛᱟᱦᱮᱸᱫ᱾ ᱥᱟᱱᱛᱟᱲ ᱠᱚ ᱞᱟᱹᱭᱫᱟ, ᱟᱞᱮᱭᱟᱜ ᱱᱚᱣᱟ ᱫᱷᱚᱨᱚᱢ ᱠᱷᱚᱱ ᱫᱚ ᱵᱟᱞᱮ ᱞᱟᱦᱟᱜᱼᱟ, ᱟᱞᱮᱭᱟᱜ ᱡᱟᱦᱟᱸ ᱫᱷᱚᱨᱚᱢ ᱠᱟᱱᱟ ᱚᱱᱟ ᱜᱮᱞᱮ ᱵᱟᱛᱟᱣᱟ᱾ ᱛᱟᱦᱞᱮ ᱮᱸᱜᱟᱛ ᱟᱵᱚᱣᱟᱜ ᱠᱟᱛᱷᱟ ᱵᱟᱠᱚ ᱵᱟᱛᱟᱣ ᱮᱫᱟ, ᱛᱟᱦᱞᱮ ᱩᱱᱠᱩᱣᱟᱜ ᱡᱚᱛᱚ ᱞᱩᱴ ᱛᱟᱠᱚ ᱢᱮ ᱟᱨ ᱱᱩᱠᱩ ᱵᱚᱸᱜᱟ ᱠᱚᱢ᱾ ᱟᱫᱚ ᱡᱷᱚᱛᱚ ᱠᱷᱚᱱ ᱱᱚᱣᱟ ᱵᱩᱫᱽᱫᱷᱚ ᱯᱩᱨᱱᱤᱢᱟ ᱨᱮᱱᱟᱜ ᱱᱚᱣᱟ ᱢᱟᱴᱷᱟ ᱵᱩᱨᱩ ᱪᱮᱛᱟᱱ ᱨᱮ ᱟᱹᱰᱤ ᱥᱟᱭ ᱥᱟᱭ ᱥᱟᱱᱛᱟᱲ ᱠᱚ ᱵᱚᱸᱜᱟ ᱠᱚ ᱛᱟᱦᱮᱸᱫ᱾ ᱟᱫᱚ ᱛᱟᱦᱞᱮ ᱱᱚᱣᱟ ᱥᱩᱨ ᱥᱩᱯᱩᱨ ᱨᱮ ᱛᱤᱱᱟᱹᱜ ᱟᱹᱫᱤ ᱥᱟᱱᱛᱟᱲ ᱠᱚᱠᱚ ᱛᱟᱦᱮᱸ ᱠᱟᱱᱟ, ᱥᱟᱱᱟᱢ ᱦᱚᱲ ᱜᱮᱠᱚ ᱧᱮᱞ ᱠᱮᱫᱟ᱾ ᱱᱚᱣᱟ ᱫᱚ ᱟᱹᱰᱤ ᱢᱟᱨᱟᱝ ᱵᱮᱯᱟᱨ᱾ ᱟᱵᱚ ᱫᱚᱵᱚ ᱜᱚᱡ ᱪᱟᱵᱟ ᱵᱚᱱᱟ, ᱱᱩᱠᱩᱣᱟᱜ ᱫᱷᱚᱨᱚᱢ ᱵᱟᱵᱚ ᱵᱟᱛᱟᱣᱮᱫ ᱛᱟᱵᱚᱱ ᱛᱮ ᱟᱵᱚᱨᱮᱱ ᱥᱤᱢ ᱥᱩᱠᱨᱤ ᱡᱷᱚᱛᱚ ᱠᱚ ᱤᱫᱤ ᱠᱚᱣᱟ᱾ ᱟᱫᱚ ᱵᱮᱥᱤ ᱜᱷᱟᱹᱲᱤᱡ ᱫᱚ ᱵᱟᱹᱱᱩᱜᱼᱟ ᱵᱟᱯᱫᱷᱚᱱ, ᱟᱨ ᱢᱤᱱᱤᱴ 5 ᱜᱟᱱ ᱢᱮᱱᱟᱜᱼᱟ, ᱤᱧ ᱪᱟᱵᱟᱭᱮᱫ ᱛᱟᱵᱚᱱᱟ᱾ ᱟᱫᱚ ᱛᱟᱦᱞᱮ ᱪᱤᱠᱟᱹ ᱠᱮᱫᱟ ᱠᱚ? ᱫᱚᱢᱠᱟ ᱛᱮ ᱧᱮᱞ ᱮᱱᱟ, ᱱᱩᱠᱩ ᱫᱚ ᱵᱩᱫᱽᱫᱷᱚ ᱯᱩᱨᱱᱤᱢᱟ ᱦᱤᱞᱳᱜ ᱟᱹᱰᱤ ᱡᱳᱨ ᱟᱵᱚ ᱥᱟᱱᱛᱟᱲ ᱠᱚ ᱵᱚᱸᱜᱟᱭᱮᱫ ᱠᱚᱣᱟ᱾ ᱛᱟᱦᱞᱮ ᱠᱷᱟᱱ ᱟᱵᱚᱨᱮᱱ ᱯᱟᱨᱜᱟᱱᱟ ᱠᱚ, ᱢᱟᱹᱡᱷᱤ ᱵᱟᱵᱟ ᱠᱚ ᱟᱹᱰᱤ ᱡᱳᱨ ᱠᱚ ᱜᱟᱞᱢᱟᱨᱟᱣ ᱠᱮᱫᱟ, ᱢᱤᱪᱷᱤᱞ ᱠᱮᱫᱟ ᱠᱚ᱾ ᱩᱱ ᱫᱚ ᱥᱟᱸᱜᱮ ᱦᱚᱲ ᱵᱟᱵᱚ ᱛᱟᱦᱮᱸ ᱠᱟᱱᱟ, ᱥᱟᱨᱡᱚᱢ ᱜᱤᱨᱟᱹ ᱠᱚ ᱵᱤᱰᱷᱟᱹᱣ ᱠᱮᱫᱟ᱾ ᱱᱚᱣᱟ ᱠᱚ ᱵᱤᱰᱷᱟᱹᱣ ᱠᱮᱫᱟ, ᱟᱵᱚ ᱫᱚ ᱯᱩᱨᱱᱤᱢᱟ, ᱱᱚᱣᱟ ᱵᱩᱫᱽᱫᱷᱚ ᱯᱩᱨᱱᱤᱢᱟ ᱨᱮ ᱥᱟᱱᱟᱢ ᱦᱚᱲ ᱦᱤᱡᱩᱜ ᱛᱟᱵᱮᱱ ᱯᱮ ᱞᱟᱦᱟ ᱦᱤᱞᱳᱜ, ᱟᱨ ᱵᱩᱨᱩ ᱞᱟᱛᱟᱨ ᱨᱮ ᱡᱟᱣᱨᱟᱜ ᱟᱵᱚᱱ, ᱟᱨ ᱡᱚᱛᱚ ᱠᱷᱚᱱ ᱚᱱᱟ ᱛᱤᱠᱤᱱ ᱥᱤᱧ ᱛᱟᱞᱟ ᱧᱤᱫᱟᱹ ᱨᱮ ᱟᱵᱚ ᱵᱚᱱ ᱩᱱᱠᱩ ᱵᱚᱱ ᱮᱥᱮᱫ ᱠᱚᱣᱟ, ᱚᱱᱟ ᱢᱟᱴᱷᱟ ᱵᱩᱨᱩ ᱨᱮᱠᱚ ᱵᱚᱸᱜᱟᱭᱮᱫ ᱠᱚᱫᱚ᱾ ᱚᱱᱟ ᱛᱮᱜᱮ ᱱᱚᱝᱠᱟ ᱯᱮ ᱦᱤᱡᱩᱜ ᱛᱟᱵᱚᱱᱟ, ᱨᱩᱣᱟᱹᱲ ᱪᱟᱵᱟ ᱵᱟᱭ ᱪᱟᱵᱟ, ᱛᱚᱵᱮ ᱵᱟᱹᱦᱩ ᱫᱚ ᱚᱱᱟᱛᱮ ᱨᱮᱢᱮᱲᱦᱮᱫ ᱥᱟᱠᱟᱢ ᱟᱨ ᱵᱚᱡ ᱠᱟᱛᱮ ᱜᱮ ᱦᱤᱡᱩᱜ ᱛᱟᱵᱚᱱ ᱯᱮ᱾ ᱩᱱᱨᱮ ᱥᱟᱱᱟᱢ ᱱᱚᱣᱟ ᱫᱤᱥᱩᱣᱟᱹ ᱠᱚ ᱛᱤᱱᱟᱹᱜ ᱠᱚ ᱟᱸᱡᱚᱢ ᱞᱮᱫ, ᱥᱟᱱᱟᱢ ᱠᱚᱜᱮ ᱢᱮᱲᱦᱮᱫ ᱥᱟᱠᱟᱢ ᱵᱚᱡ ᱠᱟᱛᱮ ᱠᱚ ᱦᱮᱡ ᱞᱮᱱᱟ᱾ ᱟᱨ ᱚᱱᱟ ᱞᱟᱹᱲᱦᱟᱹᱭ ᱨᱮ ᱱᱩᱠᱩ ᱫᱚ ᱡᱷᱚᱛᱚ ᱵᱚ ᱜᱚᱡ ᱪᱟᱵᱟ ᱞᱮᱫ ᱠᱚᱣᱟ᱾ ᱟᱨ ᱟᱵᱚ ᱱᱚᱰᱮ ᱦᱮᱡ ᱠᱟᱛᱮ ᱠᱤᱨᱟᱹ ᱵᱚ ᱦᱟᱛᱟᱣ ᱞᱮᱫᱟ, ᱱᱚᱣᱟ ᱫᱚ ᱵᱤᱨ ᱵᱷᱩᱢᱤ ᱠᱟᱱᱟ, ᱱᱚᱣᱟ ᱫᱚ ᱟᱵᱚᱣᱟᱜ ᱠᱟᱱᱟ᱾ ᱟᱨ ᱱᱚᱰᱮ ᱠᱷᱚᱱ ᱟᱵᱚ ᱨᱩᱣᱟᱹᱲ ᱪᱟᱞᱟᱣ ᱮᱱᱟ ᱵᱚᱱ ᱢᱟᱞᱟᱨ ᱵᱟᱦᱟ ᱟᱨ ᱪᱟᱢᱯᱟ ᱵᱟᱦᱟ ᱟᱛᱮ, ᱟᱨ ᱚᱱᱟᱛᱮ ᱟᱵᱚ ᱡᱟᱸᱜᱟ ᱟᱹᱨᱩᱵ ᱠᱟᱛᱮ ᱠᱚ ᱫᱟᱨᱟᱢ ᱠᱮᱫ ᱵᱚᱱᱟ᱾ ᱛᱟᱦᱞᱮ ᱱᱩᱱ ᱢᱟᱨᱟᱝ ᱟᱵᱚᱣᱟᱜ ᱱᱟᱜᱟᱢ ᱢᱮᱱᱟᱜᱼᱟ᱾ ᱟᱨ ᱛᱤᱦᱤᱧ ᱱᱩᱠᱩ ᱟᱜᱟᱢ ᱟᱜᱟᱢ ᱢᱚᱪᱟ ᱠᱟᱛᱷᱟ ᱛᱮ ᱱᱚᱰᱮ ᱠᱚ ᱰᱤᱜᱽᱞᱟᱹᱣ ᱵᱮᱱ ᱞᱟᱹᱜᱩ, ᱟᱵᱚᱣᱟᱜ ᱤᱛᱤᱦᱟᱥ ᱜᱮ ᱵᱟᱠᱚ ᱵᱟᱲᱟᱭᱟ, ᱪᱮᱫ ᱜᱮ ᱵᱟᱠᱚ ᱵᱟᱲᱟᱭᱟ᱾ ᱟᱨᱦᱚᱸ ᱮᱴᱟᱜ ᱠᱟᱛᱷᱟ ᱢᱮᱱᱟᱜᱼᱟ᱾ ᱛᱤᱦᱤᱧ ᱡᱟᱦᱟᱸ ᱱᱚᱣᱟ ᱜᱟᱞᱢᱟᱨᱟᱣ ᱦᱩᱭᱩᱜ ᱠᱟᱱᱟ, ᱱᱚᱰᱮ ᱪᱮᱫ ᱠᱷᱟᱹᱛᱤᱨ ᱵᱚᱱ ᱮᱴᱠᱮᱴᱚᱬᱮᱜ ᱠᱟᱱᱟ, ᱱᱚᱣᱟ ᱠᱚᱫᱚ ᱟᱞᱢᱟ ᱜᱮ ᱜᱟᱞᱢᱟᱨᱟᱣ ᱦᱚᱸ ᱟᱹᱰᱤ ᱠᱷᱟᱴᱚ ᱢᱟᱪᱷᱟ ᱛᱤᱧ ᱞᱟᱹᱭᱟ᱾ ᱱᱤᱭᱟᱹ ᱜᱮ ᱱᱤᱭᱟᱹ ᱢᱤᱫᱴᱟᱝ ᱵᱚ ᱞᱟᱹᱭᱟ ᱡᱮ ᱱᱚᱣᱟ ᱥᱤᱧ ᱥᱤᱝᱨᱟᱹᱭ ᱥᱮ ᱧᱤᱫᱟᱹ ᱥᱤᱝᱨᱟᱹᱭ ᱩᱱ ᱫᱚ ᱵᱟᱝ ᱛᱟᱦᱮᱸ ᱠᱟᱱᱟ, ᱛᱟᱦᱮᱸ ᱠᱟᱱᱟ ᱱᱚᱰᱮ᱾ ᱱᱚᱜᱼᱚᱭ ᱡᱮ ᱱᱚᱰᱮ ᱛᱤᱦᱤᱧ ᱱᱩᱠᱩ ᱠᱚ ᱮᱴᱮᱫ ᱮᱫ ᱵᱚᱱ, ᱱᱚᱝᱠᱟ ᱜᱮ ᱱᱚᱝᱠᱟ ᱥᱮᱫᱟᱭ ᱦᱚᱸᱠᱚ ᱮᱴᱮᱫ ᱞᱮᱫ ᱵᱚᱱ ᱨᱮ, ᱱᱩᱠᱩ ᱦᱚᱲ ᱞᱟᱜᱟᱭ ᱞᱟᱹᱜᱤᱫ ᱛᱮᱜᱮ ᱟᱹᱰᱤ ᱨᱚᱠᱚᱢ ᱟᱵᱚ ᱛᱟᱞᱟᱨᱮ ᱮᱱᱮᱡ ᱥᱮᱨᱮᱧ ᱥᱮ ᱱᱟᱝᱴᱟ ᱠᱟᱛᱮ ᱠᱚ ᱮᱱᱮᱡ ᱞᱮᱫ ᱛᱟᱵᱚᱱᱟ ᱠᱚᱲᱟ ᱠᱚ᱾ ᱱᱚᱰᱮ ᱠᱚ ᱵᱟᱥᱟ ᱞᱮᱱ ᱫᱚ ᱱᱩᱠᱩ ᱟᱭᱳ ᱦᱚᱲ ᱠᱚ, ᱵᱟᱵᱟ ᱦᱚᱲ, ᱱᱩᱠᱩ ᱫᱤᱠᱩ ᱦᱚᱲ ᱨᱮᱱ ᱡᱟᱛᱮ ᱠᱚ ᱫᱟᱹᱲ ᱢᱟ, ᱮᱵᱚᱝ ᱫᱟᱹᱲ ᱞᱮᱫᱟ ᱠᱚ᱾ ᱟᱨ ᱚᱱᱟ ᱨᱮᱱᱟᱜ ᱦᱟᱞᱟ ᱠᱚ ᱦᱟᱛᱟᱣ ᱞᱮᱫᱟ ᱪᱟᱠᱚᱞᱛᱟᱹᱲᱤ ᱪᱷᱟᱛᱟ ᱨᱮ᱾ ᱡᱟᱫᱚ ᱟᱫᱚ ᱩᱱ ᱥᱟᱺᱜᱤᱧ ᱵᱟᱹᱧ ᱪᱟᱞᱟᱜᱼᱟ, ᱱᱤᱭᱟᱹ ᱛᱟᱠᱚ ᱵᱩᱡᱽ ᱛᱟᱵᱚᱱ ᱯᱮ, ᱱᱚᱣᱟ ᱫᱚ ᱟᱵᱚᱣᱟᱜ ᱠᱟᱱᱟ᱾ ᱱᱚᱰᱮ ᱢᱤᱫᱴᱟᱝ ᱵᱩᱡᱽ ᱛᱟᱵᱚᱱ ᱯᱮ, ᱠᱷᱮᱨᱣᱟᱞ ᱵᱚ ᱛᱟᱦᱮᱸ ᱠᱟᱱᱟ, ᱟᱵᱚ ᱥᱟᱶ ᱡᱟᱦᱟᱸᱭ ᱠᱷᱮᱨᱣᱟᱞ ᱠᱚ ᱛᱟᱦᱮᱸ ᱠᱟᱱᱟ, ᱩᱱ ᱫᱚ ᱠᱤ ᱡᱟᱦᱟᱸᱭ ᱥᱟᱶᱛᱮ ᱛᱮᱵᱚᱱ ᱛᱟᱦᱮᱸᱭᱮᱱᱟ, ᱚᱨᱛᱷᱟᱛ ᱫᱷᱚᱨᱚᱢ ᱟᱛᱮ ᱵᱚ ᱛᱟᱦᱮᱸᱭᱮᱱᱟ, ᱟᱵᱚᱣᱟᱜ ᱥᱟᱱᱛᱟᱲ ᱵᱚᱨᱚ ᱛᱮᱵᱚ ᱛᱟᱦᱮᱸᱭᱮᱱᱟ, ᱩᱱᱠᱩ ᱜᱮ ᱥᱟᱱᱛᱟᱲ᱾ ᱵᱟᱲᱟᱭ ᱫᱚᱦᱚ ᱠᱟᱛᱟ ᱵᱚᱱ ᱯᱮ, ᱟᱡᱚᱫᱤᱭᱟᱹ ᱵᱩᱨᱩ ᱫᱚ ᱥᱤᱨᱯ ᱥᱟᱱᱛᱟᱲ ᱠᱚᱣᱟᱜ ᱠᱟᱱᱟ, ᱟᱹᱫᱤᱵᱟᱹᱥᱤ ᱠᱚᱣᱟᱜ ᱫᱚ ᱵᱟᱝ ᱠᱟᱱᱟ᱾ ᱱᱚᱣᱟ ᱥᱮᱸᱫᱽᱨᱟ ᱛᱮᱫ ᱫᱚ ᱱᱤᱭᱟᱹ ᱫᱚ ᱴᱷᱤᱠᱟᱹ ᱴᱷᱤᱠᱟᱹ ᱫᱚ᱾ ᱥᱟᱱᱟᱢ ᱠᱚᱜᱮ ᱟᱨ ᱢᱤᱫ ᱫᱷᱟᱣ ᱥᱮᱸᱫᱽᱨᱟ ᱥᱤᱠᱟᱹᱨᱤᱭᱟᱹ ᱠᱚ, ᱥᱟᱱᱟᱢ ᱠᱚ ᱟᱨ ᱢᱤᱫ ᱫᱷᱟᱣ ᱡᱚᱦᱟᱨ ᱮᱢ ᱠᱟᱛᱮ ᱤᱧᱟᱹᱜ ᱜᱟᱞᱢᱟᱨᱟᱣ ᱱᱚᱰᱮ ᱜᱤᱧ ᱢᱩᱪᱟᱹᱫ ᱠᱮᱫᱟ᱾ ᱡᱚᱦᱟᱨ ᱜᱮ᱾